ᱥᱟᱱᱛᱟᱞᱤ NET SET, WBSSC, TET, PTET YouTube ᱯᱟᱦᱴᱟ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱢᱟᱸᱡᱟᱱ᱾ ᱱᱤᱛᱚᱜ ᱫᱚ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱡᱮ ᱯᱟᱨᱴ 2 ᱠᱟᱱᱟ, ᱠᱚᱱᱥᱴᱤᱴᱤᱭᱩᱥᱚᱱ, ᱡᱟᱦᱟᱸ ᱫᱚ ᱵᱷᱟᱨᱚᱛ ᱨᱮᱭᱟᱜ ᱥᱚᱝᱵᱤᱫᱷᱟᱱ, ᱚᱱᱟ ᱵᱷᱤᱰᱤᱭᱳ ᱨᱮᱱᱟᱜ ᱯᱟᱨᱴ 2 ᱠᱟᱱᱟ ᱱᱚᱣᱟ ᱫᱚ᱾ ᱞᱟᱦᱟ ᱨᱮᱵᱚᱱ ᱜᱟᱞᱢᱟᱨᱟᱣ ᱫᱚ ᱥᱚᱝᱵᱤᱫᱷᱟᱱ ᱫᱚ ᱪᱮᱫ ᱠᱟᱱᱟ, ᱟᱨ ᱱᱤᱛᱚᱜ ᱫᱚᱵᱚᱱ ᱜᱟᱞᱢᱟᱨᱟᱣᱟ ᱡᱮ ᱵᱚᱛᱚᱞᱚᱜ ᱥᱮ ᱯᱨᱤᱢᱵᱮᱞ᱾ ᱱᱚᱣᱟ ᱫᱚ ᱟᱵᱚ ᱥᱟᱱᱟᱢ ᱜᱮᱵᱚᱱ ᱧᱮᱞ ᱟᱠᱟᱫᱟ ᱥᱮᱵᱚᱱ ᱵᱟᱰᱟᱭᱟ᱾ ᱦᱮᱸ, ᱡᱟᱦᱟᱸ ᱨᱮᱱᱟᱜ ᱡᱟᱦᱟᱸ ᱵᱳᱭ ᱜᱮ ᱟᱵᱚ ᱵᱟᱝᱞᱟ ᱵᱳᱭ, ᱥᱟᱱᱛᱟᱲᱤ ᱵᱳᱭ, ᱤᱝᱨᱮᱡᱤ ᱵᱳᱭ, ᱦᱤᱱᱫᱤ ᱵᱳᱭ, ᱡᱟᱦᱟᱱ ᱵᱳᱭ ᱜᱮᱵᱚᱱ ᱯᱟᱲᱦᱟᱜᱼᱟ, ᱱᱚᱣᱟ ᱵᱚᱛᱚᱞᱚᱜ ᱥᱮ ᱯᱨᱤᱢᱵᱮᱞ ᱫᱚ ᱯᱩᱛᱷᱤ ᱨᱮᱱᱟᱜ ᱯᱳᱭᱞᱳ ᱨᱮᱜᱮ ᱚᱞ ᱛᱟᱦᱮᱱᱟ᱾ ᱦᱮᱸᱥᱮ? ᱱᱚᱣᱟ ᱨᱮᱱᱟᱜ ᱢᱟᱱᱮ ᱤᱝᱞᱤᱥ ᱛᱮ ᱱᱚᱣᱟ ᱠᱚᱫᱚ ᱛᱟᱦᱮᱱᱟ, ᱵᱟᱠᱷᱟᱱ ᱵᱟᱝᱞᱟ ᱛᱮᱦᱚᱸ ᱛᱟᱦᱮᱱ ᱜᱮᱭᱟ᱾ ᱟᱨ ᱱᱮᱛᱟᱨ ᱫᱚ ᱟᱵᱚ ᱥᱟᱱᱛᱟᱲ ᱫᱚ ᱥᱟᱱᱛᱟᱲᱤ ᱯᱩᱛᱷᱤ ᱨᱮᱫᱚ ᱥᱟᱱᱛᱟᱲᱤ ᱵᱳᱭ, ᱥᱟᱱᱛᱟᱲᱤ ᱛᱮᱜᱮ ᱛᱟᱦᱮᱱ ᱠᱟᱱᱟ ᱥᱮ ᱥᱟᱱᱛᱟᱲᱤ ᱛᱮᱜᱮ ᱠᱚ ᱚᱞᱮᱫ ᱠᱟᱱᱟ᱾ ᱦᱮᱸᱥᱮ? ᱡᱟᱛᱮ ᱟᱵᱚ ᱱᱚᱣᱟ ᱵᱚᱱ ᱵᱩᱡᱷᱟᱹᱣ ᱫᱟᱲᱮᱭᱟᱜ ᱢᱟ, ᱚᱱᱟ ᱞᱟᱹᱜᱤᱫ ᱛᱮ ᱥᱟᱱᱛᱟᱲᱤ ᱛᱮ ᱚᱞ ᱨᱮᱱᱟᱜ ᱚᱡᱮ ᱫᱚ ᱠᱟᱱᱟ᱾ ᱱᱚᱰᱮ ᱵᱚᱱ ᱧᱮᱞ ᱮᱫᱟ, "We are the people of India having solemnly resolved to constitute India into a", ᱱᱚᱣᱟ ᱚᱞ ᱢᱮᱱᱟᱜ ᱟᱠᱟᱫᱟ, ᱵᱚᱛᱚᱞᱚᱜ ᱢᱮᱱᱥᱮ ᱯᱨᱤᱢᱵᱮᱞ᱾ ᱟᱵᱚ ᱱᱚᱣᱟ ᱨᱮᱱᱟᱜ ᱡᱟᱦᱟᱸ ᱥᱟᱱᱛᱟᱞᱤ ᱢᱮᱱᱟᱜ ᱟᱠᱟᱫᱟ, ᱚᱱᱟ ᱤᱠᱩᱭᱮᱞᱤᱴᱤ, ᱯᱷᱨᱮᱱᱰᱞᱤᱴᱤ, ᱟᱹᱰᱤ ᱠᱤᱪᱷᱩ ᱚᱞ ᱢᱮᱱᱟᱜ ᱟᱠᱟᱫᱟ᱾ ᱟᱵᱚ ᱫᱚ ᱤᱝᱨᱮᱡᱤ ᱵᱟᱝ ᱧᱮᱞ ᱠᱟᱛᱮ ᱵᱟᱝᱞᱟ ᱛᱮᱵᱚᱱ ᱯᱟᱲᱦᱟᱜᱼᱟ, ᱥᱮ ᱥᱟᱱᱛᱟᱲᱤ ᱛᱮᱵᱚᱱ ᱧᱮᱞᱟ, ᱵᱟᱝᱞᱟ ᱛᱮ ᱞᱟᱹᱭ ᱵᱷᱩᱞ᱾ ᱦᱮᱸ, ᱟᱵᱚ ᱥᱟᱱᱛᱟᱲᱤ ᱛᱮᱵᱚᱱ ᱧᱮᱞᱟ ᱱᱚᱣᱟ ᱨᱮᱱᱟᱜ ᱢᱟᱱᱮ ᱪᱮᱫ ᱠᱟᱱᱟ᱾ ᱟᱨ ᱱᱮᱛᱟᱨ ᱡᱟᱦᱟᱸ ᱵᱳᱭ ᱠᱚ ᱪᱷᱟᱯᱟ ᱥᱚᱫᱚᱨᱚᱜ ᱠᱟᱱ ᱛᱟᱵᱚᱱᱟ, ᱚᱱᱟ ᱨᱮᱫᱚ ᱱᱚᱣᱟ ᱥᱟᱱᱛᱟᱲᱤ ᱛᱮᱜᱮ ᱱᱚᱣᱟ ᱯᱨᱤᱢᱵᱮᱞ ᱥᱮ ᱵᱚᱛᱚᱞᱚᱜ ᱫᱚ ᱚᱞ ᱛᱟᱦᱮᱸ ᱞᱟᱹᱠᱛᱤ ᱠᱟᱱᱟ, ᱥᱮ ᱛᱟᱦᱮᱸ ᱞᱮᱱᱠᱷᱟᱱ ᱟᱵᱚᱨᱮᱱ ᱯᱟᱹᱴᱷᱩᱣᱟᱹ ᱠᱚ ᱥᱮ ᱢᱟᱹᱭ ᱵᱟᱹᱵᱩ ᱛᱟᱠᱚ ᱡᱟᱦᱟᱸᱭ ᱜᱮᱠᱚ ᱯᱟᱲᱦᱟᱜᱼᱟ, ᱱᱚᱣᱟ ᱯᱟᱲᱦᱟᱣ ᱨᱮᱠᱚ ᱥᱚᱦᱚᱡᱚᱜᱼᱟ ᱥᱮᱠᱚ ᱥᱩᱵᱤᱫᱷᱟᱜᱼᱟ᱾ ᱛᱟᱦᱚᱞᱮ ᱱᱚᱣᱟ ᱨᱮ ᱡᱟᱦᱟᱸᱭ ᱚᱞ ᱠᱟᱫᱟᱭ, ᱡᱮ ᱱᱚᱰᱮ ᱟᱵᱚ ᱪᱚᱞᱚ ᱛᱟᱦᱚᱞᱮ ᱱᱚᱣᱟ ᱵᱚᱱ ᱯᱟᱲᱦᱟᱣ ᱞᱟᱹᱜᱤᱫ, ᱱᱚᱣᱟ ᱨᱮ ᱵᱚᱛᱚᱞᱚᱜ ᱨᱮ ᱪᱮᱫ ᱢᱮᱱᱟᱜ ᱟᱠᱟᱫᱟ, ᱥᱟᱱᱛᱟᱲ ᱫᱚ ᱪᱮᱫ ᱞᱮᱠᱟ ᱦᱩᱭᱩᱜ ᱠᱟᱱᱟ, ᱤᱝᱨᱮᱡᱤ ᱛᱮᱫᱚ ᱵᱚᱱ ᱧᱮᱞ ᱮᱫᱟ ᱥᱮ ᱢᱮᱱᱟᱜ ᱟᱠᱟᱫ ᱜᱮᱭᱟ ᱯᱩᱛᱷᱤ ᱠᱚᱨᱮ ᱦᱚᱸ᱾ ᱱᱚᱰᱮ ᱵᱚᱱ ᱯᱟᱲᱦᱟᱣ ᱞᱟᱹᱜᱤᱫ ᱪᱚᱞᱚ ᱛᱟᱦᱚᱞᱮ ᱱᱚᱰᱮ ᱵᱚᱱ ᱧᱮᱞ ᱮᱫᱟ ᱟᱵᱚ ᱵᱷᱟᱨᱚᱛ ᱨᱮᱱ ᱫᱤᱥᱩᱣᱟᱹ, ᱵᱷᱟᱨᱚᱛ ᱢᱤᱫᱴᱟᱝ ᱟᱹᱦᱩᱴ ᱥᱟᱶᱛᱟᱨᱤᱭᱟᱹ ᱫᱷᱚᱨᱚᱢ ᱵᱮᱯᱟᱦᱟᱴᱤᱨᱤ ᱵᱮᱯᱟᱦᱟ ᱛᱟᱹᱨᱤ᱾ ᱫᱮᱥᱤᱭᱚ ᱛᱟᱹᱨᱤ ᱟᱯᱱᱟᱛ ᱞᱮᱠᱟᱛᱮ ᱛᱮᱭᱟᱨ ᱨᱟᱠᱟᱵ ᱞᱟᱹᱜᱤᱫ ᱥᱚᱛᱮᱭᱟ ᱥᱟᱞᱟᱜ ᱠᱤᱨᱭᱟᱹ ᱟᱛᱟᱝ ᱮᱫᱟᱵᱚᱱ ᱟᱨ ᱚᱱᱟ ᱨᱮᱱ ᱥᱟᱱᱟᱢ ᱱᱟᱜᱟᱨᱤᱭᱟᱹ ᱠᱚ ᱞᱟᱹᱜᱤᱫ᱾ ᱛᱟᱨᱯᱚᱨᱮ ᱵᱚᱱ ᱧᱮᱞ ᱮᱫᱟ ᱪᱮᱫ ᱢᱮᱱᱟᱜ ᱟᱠᱟᱫᱟ, ᱥᱟᱶᱛᱟᱠᱤᱭᱟᱹ, ᱠᱟᱹᱣᱰᱤᱭᱟᱹᱨᱤ ᱟᱨ ᱨᱟᱡᱽᱟᱹᱨᱤᱭᱟᱹ ᱦᱚᱠ ᱵᱤᱪᱟᱹᱨ᱾ ᱪᱤᱱᱛᱟᱹ ᱢᱟᱱᱚᱛ ᱥᱚᱫᱚᱨ, ᱯᱟᱹᱛᱭᱟᱹᱣ ᱟᱨ ᱫᱷᱚᱨᱚᱢ ᱥᱮᱣᱨᱟ ᱨᱮ ᱯᱷᱩᱱᱩᱨᱜᱟᱹᱞ᱾ ᱢᱩᱨᱡᱟᱫᱟ ᱟᱨ ᱫᱟᱣ ᱨᱮᱭᱟᱜ ᱥᱟᱣᱦᱟ᱾ ᱟᱨ ᱩᱱᱠᱩ ᱥᱟᱱᱟᱢ ᱠᱚ ᱛᱟᱞᱟᱨᱮ ᱥᱚᱜᱷᱚᱲ ᱵᱚᱭᱦᱟ ᱥᱟᱹᱜᱟᱹᱭ ᱛᱮᱭᱟᱨ ᱨᱟᱠᱟᱵ ᱠᱟᱛᱮᱫ ᱢᱟᱹᱱᱢᱤᱭᱟᱜ ᱢᱟᱹᱦᱤᱢᱟ ᱥᱟᱶᱛᱮ ᱡᱟᱹᱛᱤᱭᱟᱹᱨᱤ ᱡᱩᱢᱤᱫ ᱟᱨ ᱡᱩᱜᱩᱫ ᱨᱤᱦᱤᱴ ᱠᱟᱜ ᱞᱟᱹᱜᱤᱫ ᱟᱵᱚᱣᱟᱜ ᱜᱚᱱᱚᱯᱚᱨᱤᱥᱚᱫᱽ ᱨᱮ ᱛᱮᱦᱮᱧ 1949 ᱥᱟᱹᱦᱤᱛ ᱨᱮᱭᱟᱜ 26ᱥᱮ ᱱᱚᱵᱷᱮᱢᱵᱚᱨ ᱨᱮ ᱱᱚᱣᱟ ᱥᱚᱝᱵᱤᱫᱷᱟᱱ ᱟᱸᱜᱚᱪ ᱞᱟᱹᱜᱩ ᱟᱨ ᱟᱵᱚ ᱠᱚ ᱞᱟᱹᱜᱤᱫ ᱥᱩᱯᱨᱩᱫ ᱮᱫᱟ ᱵᱚᱱ᱾ ᱛᱟᱦᱞᱮ ᱱᱚᱜᱼᱚᱭ ᱡᱟᱦᱟᱸ ᱱᱚᱣᱟ ᱵᱚᱱ ᱯᱟᱲᱦᱟᱣ ᱠᱮᱫᱟ, ᱱᱚᱣᱟ ᱫᱚ ᱠᱤᱱᱛᱩ ᱟᱵᱚᱣᱟᱜ ᱯᱨᱚᱥᱛᱟᱵᱚᱱᱟ ᱥᱮ ᱯᱨᱤᱢᱵᱮᱞ ᱡᱟᱦᱟᱸ ᱠᱚ ᱢᱮᱛᱟᱜ ᱠᱟᱱᱟ, ᱥᱮ ᱥᱟᱱᱛᱟᱲ ᱡᱟᱦᱟᱸ ᱠᱚ ᱢᱮᱛᱟᱜ ᱠᱟᱱᱟ ᱵᱚᱛᱚᱞᱚᱜ᱾ ᱱᱚᱣᱟ ᱫᱚ ᱠᱤᱱᱛᱩ ᱥᱟᱱᱟᱢ ᱯᱩᱛᱷᱤ ᱨᱮᱜᱮ, ᱵᱟᱝᱞᱟ ᱯᱩᱛᱷᱤ ᱨᱮᱫᱚ ᱯᱨᱚᱥᱛᱟᱵᱚᱱᱟ ᱢᱮᱱᱛᱮ ᱛᱟᱦᱮᱱᱟ, ᱛᱟᱨᱯᱚᱨᱮ ᱤᱝᱞᱤᱥ ᱛᱮ ᱚᱞ ᱛᱟᱦᱮᱸ ᱫᱟᱲᱮᱭᱟᱜᱼᱟ, ᱵᱟᱠᱷᱟᱱ ᱵᱟᱝᱞᱟ ᱛᱮ ᱛᱟᱦᱮᱸ ᱫᱟᱲᱮᱭᱟᱜᱼᱟ᱾ ᱦᱮᱸ ᱥᱮ, ᱱᱚᱣᱟ ᱯᱨᱚᱥᱛᱟᱵᱚᱱᱟ ᱡᱟᱦᱟᱸ ᱫᱚᱠᱚ ᱢᱮᱛᱟᱜ ᱠᱟᱱᱟ ᱵᱚᱛᱚᱞᱚᱜ, ᱱᱚᱣᱟ ᱟᱵᱚ ᱱᱚᱰᱮ ᱵᱚᱱ ᱪᱤᱠᱟᱹᱭᱮᱫᱟ, ᱱᱚᱣᱟ ᱚᱞ ᱛᱟᱦᱮᱱᱟ ᱥᱮ ᱱᱚᱣᱟ ᱵᱚᱱ ᱧᱮᱞ ᱟᱠᱟᱫ ᱜᱮᱭᱟ ᱯᱩᱛᱷᱤ ᱨᱮ᱾ ᱮᱨᱯᱚᱨ ᱞᱟᱛᱟᱨ ᱨᱮ ᱡᱟᱦᱟᱸ ᱯᱚᱭᱮᱱᱴ ᱠᱚ ᱠᱟᱛᱮᱫ ᱢᱮᱱᱟᱜ ᱟᱠᱟᱫᱟ, ᱱᱚᱣᱟ ᱠᱚᱵᱚᱱ ᱯᱟᱲᱦᱟᱣ ᱞᱟᱹᱜᱤᱫ᱾ ᱪᱚᱞᱚ ᱛᱟᱦᱚᱞᱮ ᱞᱟᱛᱟᱨ ᱨᱮ ᱯᱚᱭᱮᱱᱴ ᱠᱟᱛᱮᱫ ᱡᱟᱦᱟᱸ ᱢᱮᱱᱟᱜ ᱟᱠᱟᱫᱟ, ᱚᱱᱟ ᱯᱚᱭᱮᱱᱴ ᱠᱚ, ᱡᱮ ᱡᱚᱦᱚᱨᱞᱟᱞ ᱱᱮᱦᱨᱩᱣᱟᱜ ᱡᱚᱛᱚᱥᱟᱱ ᱜᱟᱞᱢᱟᱨᱟᱣ, ᱚᱵᱡᱮᱠᱴᱤᱵᱷ ᱨᱮᱡᱩᱞᱩᱥᱚᱱ ᱪᱮᱛᱟᱱ ᱨᱮ ᱴᱮᱦᱟᱴ ᱠᱟᱛᱮᱫ ᱜᱮ ᱵᱷᱟᱨᱚᱛᱤᱭᱚ ᱥᱚᱝᱵᱤᱫᱷᱟᱱ ᱨᱮᱱᱟᱜ ᱵᱚᱛᱚᱞᱚᱜ ᱫᱚ ᱚᱞ ᱛᱚᱞ ᱟᱠᱟᱱᱟ᱾ ᱯᱳᱭᱞᱳ ᱨᱤᱱᱤᱡ ᱡᱟᱦᱟᱸ ᱟᱵᱚ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱛᱟᱦᱮᱸ ᱠᱟᱱᱟᱭ, ᱩᱱᱤ ᱫᱚ ᱦᱩᱭᱩᱜ ᱠᱟᱱᱟ ᱡᱚᱣᱟᱦᱚᱨᱞᱟᱞ ᱱᱮᱦᱨᱩᱣᱟᱜ, ᱩᱱᱤᱭᱟᱜ ᱜᱟᱞᱢᱟᱨᱟᱣ ᱞᱮᱠᱟ ᱛᱮᱜᱮ ᱱᱚᱣᱟ ᱥᱚᱝᱵᱤᱫᱷᱟᱱ ᱨᱮᱫᱚ ᱱᱚᱣᱟ ᱫᱚ ᱚᱞ ᱛᱚᱞ ᱟᱠᱟᱱᱟ᱾ ᱫᱚᱥᱟᱨ ᱯᱚᱭᱮᱱᱴ ᱨᱮ ᱪᱮᱫ ᱢᱮᱱᱟᱜ ᱟᱠᱟᱫᱟ? ᱢᱟᱨᱠᱤᱱ ᱡᱩᱠᱛᱚᱨᱟᱥᱴᱨᱚ ᱨᱮᱭᱟᱜ ᱥᱚᱝᱵᱤᱫᱷᱟᱱ᱾ ᱯᱤᱪᱷᱟᱹ ᱠᱟᱛᱮ ᱵᱷᱟᱨᱚᱛ ᱨᱮᱭᱟᱜ ᱥᱚᱝᱵᱤᱫᱷᱟᱱ ᱨᱮ ᱢᱤᱫᱴᱟᱝ ᱵᱚᱛᱚᱞᱚᱜ ᱥᱮᱞᱮᱫ ᱦᱩᱭ ᱟᱠᱟᱱᱟ᱾ ᱦᱮᱸ ᱥᱮ? ᱟᱵᱚᱣᱟᱜ ᱡᱟᱦᱟᱸ ᱱᱚᱣᱟ ᱵᱷᱟᱨᱚᱛ ᱨᱮᱱᱟᱜ ᱥᱚᱝᱵᱤᱫᱷᱟᱱ, ᱱᱚᱣᱟ ᱥᱚᱝᱵᱤᱫᱷᱟᱱ ᱫᱚ ᱚᱠᱟ ᱥᱚᱝᱵᱤᱫᱷᱟᱱᱮ ᱚᱱᱩᱠᱚᱨᱚᱱ ᱠᱟᱫᱟ? ᱚᱱᱟ ᱫᱚ ᱢᱟᱨᱠᱤᱱ ᱡᱩᱠᱛᱚᱨᱟᱥᱴᱨᱚ ᱨᱮᱱᱟᱜ ᱡᱟᱦᱟᱸ ᱥᱚᱝᱵᱤᱫᱷᱟᱱ, ᱚᱸᱰᱮ ᱨᱮᱱᱟᱜ ᱯᱤᱪᱷᱟᱹ ᱠᱟᱛᱮᱫ ᱥᱮ ᱚᱱᱟ ᱚᱱᱩᱠᱚᱨᱚᱱ ᱠᱟᱛᱮᱫ ᱟᱵᱚ ᱵᱷᱟᱨᱚᱛ ᱨᱮᱱᱟᱜ ᱥᱚᱝᱵᱤᱫᱷᱟᱱ ᱪᱤᱠᱟᱹ ᱟᱠᱟᱱᱟ? ᱚᱞ ᱥᱮ ᱚᱸᱰᱮᱱᱟᱜ ᱡᱟᱦᱟᱸ ᱠᱚᱛᱚᱠ ᱜᱩᱞᱳ ᱢᱮᱱᱟᱜ ᱟᱠᱟᱫᱟ, ᱚᱱᱟ ᱦᱚᱸ ᱢᱤᱫᱴᱟᱝ ᱪᱤᱠᱟᱹ ᱵᱚᱛᱚᱞᱚᱜ ᱨᱮ ᱥᱮᱞᱮᱫ ᱦᱩᱭ ᱟᱠᱟᱱᱟ᱾ 3 ᱱᱟᱢᱵᱟᱨ ᱯᱚᱭᱮᱱᱴ ᱪᱮᱫ ᱢᱮᱱᱟᱜ ᱟᱠᱟᱫᱟ ᱵᱚᱱ ᱧᱮᱞ ᱞᱮᱜᱮ᱾ ᱵᱷᱟᱨᱚᱛᱤᱭᱚ ᱥᱚᱝᱵᱤᱫᱷᱟᱱ ᱨᱮᱱᱟᱜ ᱵᱚᱛᱚᱞᱚᱜ ᱨᱮ ᱵᱷᱟᱨᱚᱛ ᱫᱚ ᱢᱤᱫᱴᱟᱝ ᱟᱹᱦᱩᱴ ᱥᱟᱶᱛᱟᱨᱤᱭᱟᱹ, ᱫᱷᱚᱨᱚᱢ ᱵᱮᱯᱟᱦᱟᱴᱟᱨᱤ, ᱫᱤᱥᱩᱣᱟᱹᱨᱤ ᱟᱹᱯᱱᱟᱹᱛ ᱢᱮᱱᱛᱮ ᱪᱷᱟᱹᱴᱭᱟᱹᱨ ᱦᱩᱭ ᱟᱠᱟᱱᱟ᱾ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ, ᱱᱚᱣᱟ ᱨᱮᱱᱟᱜ ᱢᱩᱞ ᱡᱟᱦᱟᱸ ᱴᱚᱯᱤᱠ ᱥᱮ ᱯᱚᱭᱮᱱᱴ ᱫᱚ ᱠᱟᱱᱟ ᱱᱚᱣᱟᱴᱟᱜ᱾ ᱦᱮᱸ, ᱵᱷᱟᱨᱚᱛᱤᱭᱚ ᱵᱚᱫᱚᱞᱚᱜ ᱨᱮ ᱡᱮ ᱵᱷᱟᱨᱚᱛ ᱫᱚ ᱢᱤᱫᱴᱟᱝ ᱪᱮᱫ ᱟᱹᱦᱩᱴ ᱥᱟᱨᱵᱚᱵᱷᱳᱣᱢᱚ ᱡᱟᱦᱟᱸ ᱠᱚ ᱢᱮᱛᱟᱜ ᱠᱟᱱᱟ ᱵᱟᱝᱞᱟᱛᱮ, ᱥᱟᱶᱛᱟᱨᱤᱭᱟᱹ, ᱥᱚᱢᱟᱡᱽᱛᱟᱱᱛᱨᱤᱠ, ᱫᱷᱚᱨᱚᱢ ᱵᱮᱯᱟᱦᱟᱴᱟᱨᱤ, ᱦᱮᱸ, ᱫᱷᱚᱨᱢᱚ ᱱᱤᱨᱚᱯᱮᱠᱠᱷᱚ ᱡᱟᱦᱟᱸ ᱠᱚ ᱢᱮᱛᱟᱜ ᱠᱟᱱᱟ, ᱫᱤᱥᱩᱣᱟᱨᱤ, ᱦᱮᱸ, ᱟᱯᱱᱟᱨ ᱥᱟᱹᱫᱷᱤᱱ ᱢᱮᱱᱛᱮ ᱪᱷᱟᱹᱴᱭᱟᱹᱨ ᱦᱩᱭ ᱟᱠᱟᱱᱟ᱾ ᱮᱨᱯᱚᱨᱮ ᱯᱚᱭᱮᱱᱴ ᱡᱟᱦᱟᱸ ᱢᱮᱱᱟᱜ ᱟᱠᱟᱫᱟ, 4 ᱱᱟᱢᱵᱟᱨ ᱯᱚᱭᱮᱱᱴ ᱨᱮ, ᱵᱷᱟᱨᱚᱛᱤᱭᱚ ᱥᱚᱝᱵᱤᱫᱷᱟᱱ ᱨᱮᱭᱟᱜ ᱵᱚᱛᱚᱞᱚᱜ ᱫᱚ ᱢᱤᱫ ᱫᱷᱟᱣ ᱥᱩᱢᱩᱝ 1976 ᱥᱟᱹᱦᱤᱛ ᱨᱮ 42 ᱟᱱᱟᱜ ᱥᱩᱫᱷᱨᱟᱹᱣ ᱛᱟᱞᱟᱛᱮ ᱥᱩᱫᱷᱨᱟᱹᱣ ᱦᱩᱭ ᱟᱠᱟᱱᱟ᱾ ᱦᱮᱸ ᱥᱮ? 76 ᱨᱮ᱾ ᱱᱚᱣᱟ ᱡᱟᱦᱟᱸ ᱚᱞ ᱞᱮᱱᱟ 1949 ᱨᱮ, ᱠᱤᱱᱛᱩ 1976 ᱥᱟᱹᱦᱤᱛ ᱨᱮ 42 ᱛᱚᱢᱚ ᱟᱱᱟᱜ ᱥᱩᱫᱷᱨᱟᱹᱣ ᱛᱟᱞᱟᱛᱮ ᱥᱩᱫᱷᱟᱹᱨ ᱦᱩᱭ ᱟᱠᱟᱱᱟ᱾ ᱤᱱᱟᱹ ᱯᱚᱨᱮᱨ ᱯᱚᱭᱮᱱᱴ ᱨᱮ ᱢᱮᱱᱟᱜ ᱟᱠᱟᱫᱟ ᱡᱮ 42 ᱟᱱᱟᱜ ᱥᱩᱫᱷᱨᱟᱹᱣ ᱛᱟᱞᱟᱛᱮ ᱢᱩᱲᱩᱫ ᱵᱚᱛᱚᱞᱚᱜ ᱨᱮ ᱯᱮᱭᱟ ᱱᱟᱣᱟ ᱥᱟᱵᱟᱫ ᱥᱮᱞᱮᱫ ᱦᱩᱭ ᱟᱠᱟᱱᱟ᱾ ᱥᱟᱶᱛᱟᱨᱤᱭᱟᱹ, ᱥᱳᱥᱟᱞᱤᱥᱴ, ᱫᱷᱚᱨᱚᱢ ᱵᱮᱯᱟᱦᱟᱴᱟᱨᱤ, ᱥᱮᱠᱩᱞᱟᱨ ᱟᱨ ᱡᱩᱜᱩᱫ ᱵᱟ ᱤᱱᱴᱤᱜᱨᱤᱴᱤ, ᱡᱩᱜᱩᱫ ᱵᱟ ᱳᱭᱠᱠᱚ, ᱡᱟᱦᱟᱸ ᱠᱚ ᱢᱮᱛᱟᱜ ᱠᱟᱱᱟ ᱵᱟᱝᱞᱟᱛᱮ᱾ ᱫᱷᱚᱨᱢᱚ ᱱᱤᱨᱚᱯᱮᱠᱠᱷᱚ ᱟᱨ ᱳᱭᱠᱠᱚ ᱟᱨ ᱥᱟᱶᱛᱟᱨᱤᱭᱟᱹ ᱥᱮ ᱥᱚᱢᱟᱡᱽᱛᱟᱱᱛᱨᱤᱠ, ᱱᱚᱣᱟ ᱠᱚ ᱯᱮᱭᱟ ᱥᱮᱞᱮᱫ ᱟᱠᱟᱱᱟ᱾ ᱤᱱᱟᱹ ᱯᱚᱨᱮᱨ ᱯᱚᱭᱮᱱᱴ ᱨᱮᱵᱚᱱ ᱧᱮᱞᱟ ᱡᱮ 1960 ᱥᱟᱹᱦᱤᱛ ᱨᱮᱭᱟᱜ ᱵᱮᱨᱩᱵᱟᱲᱤ ᱢᱟᱢᱞᱟ ᱨᱮ ᱥᱩᱯᱨᱤᱢ ᱠᱳᱨᱴ ᱨᱮ ᱨᱟᱭ ᱮᱢ ᱟᱠᱟᱫᱟᱭ, ᱵᱚᱛᱚᱞᱚᱜ ᱫᱚ ᱥᱚᱝᱵᱤᱫᱷᱟᱱ ᱨᱮᱭᱟᱜ ᱦᱤᱥᱥᱟᱹ ᱵᱟᱝ ᱠᱟᱱᱟ᱾ ᱢᱮᱱᱠᱷᱟᱱ ᱤᱱᱟᱹ ᱯᱚᱨᱮᱨ ᱯᱚᱭᱮᱱᱴ ᱨᱮ ᱟᱵᱚ ᱪᱮᱫ ᱵᱚᱱ ᱧᱮᱞ ᱮᱫᱟ? 1973 ᱥᱟᱹᱦᱤᱛ ᱨᱮᱭᱟᱜ, ᱦᱮᱸ, ᱠᱮᱥᱚᱵᱟᱱᱚᱱᱫᱚ ᱵᱷᱟᱨᱚᱛᱤ ᱢᱟᱢᱞᱟ ᱨᱮ ᱥᱩᱯᱨᱤᱢ ᱠᱳᱨᱴ ᱨᱟᱭ ᱮᱢ ᱠᱮᱫᱟᱭ, ᱵᱚᱛᱚᱞᱚᱜ ᱫᱚ ᱥᱚᱝᱵᱤᱫᱷᱟᱱ ᱨᱮᱭᱟᱜ ᱞᱟᱜᱟᱲ ᱦᱤᱥᱥᱟᱹ ᱠᱟᱱᱟ᱾ ᱦᱮᱸᱥᱮ? ᱛᱟᱨᱯᱚᱨᱮᱨ ᱯᱚᱭᱮᱱᱴ ᱨᱮᱜᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱱᱚᱣᱟ ᱫᱚ ᱪᱮᱫ ᱠᱟᱱᱟ᱾ 1973 ᱨᱮᱜᱮ ᱟᱨᱚ ᱪᱤᱠᱟᱹᱭᱮᱱᱟ? ᱠᱮᱥᱚᱵᱟᱱᱚᱱᱫᱚ ᱵᱷᱟᱨᱚᱛᱤ ᱢᱟᱢᱞᱟ ᱨᱮ ᱥᱩᱯᱨᱤᱢ ᱠᱳᱨᱴ ᱨᱟᱭ ᱮᱢ ᱠᱮᱫᱟᱭ ᱡᱮ ᱵᱚᱛᱚᱞᱚᱜ ᱫᱚ ᱥᱚᱝᱵᱤᱫᱷᱟᱱ ᱨᱮᱭᱟᱜ ᱞᱟᱜᱟᱲ ᱦᱤᱥᱥᱟᱹ ᱠᱟᱱᱟ᱾ ᱦᱮᱸ ᱥᱮ, ᱱᱚᱣᱟ ᱵᱟᱝᱠᱷᱟᱱ ᱱᱚᱣᱟ ᱫᱚ ᱵᱟᱝ ᱦᱩᱭ ᱫᱟᱲᱮᱭᱟᱜᱼᱟ ᱥᱮ ᱵᱟᱝ ᱜᱟᱱᱚᱜᱼᱟ᱾ ᱛᱟᱨᱯᱚᱨ ᱚᱱᱟ ᱵᱚᱱ ᱧᱮᱞ ᱮᱫᱟ ᱜᱚᱱᱚᱝᱟᱱ ᱪᱟᱣᱟᱣ ᱪᱮᱫ ᱦᱮᱱᱟᱜ ᱠᱟᱫᱟ? ᱠᱮ ᱮᱢ ᱢᱩᱱᱥᱤ ᱵᱚᱛᱚᱞᱚᱜ ᱫᱚ ᱯᱚᱞᱤᱴᱤᱠᱮᱞ ᱦᱚᱨᱚᱥᱠᱳᱯ ᱢᱮᱱᱛᱮᱭ ᱵᱚᱨᱱᱚᱱ ᱟᱠᱟᱫᱟ᱾ ᱨᱟᱡᱽᱱᱳᱭᱛᱤᱠ ᱨᱟᱥᱤᱯᱷᱚᱞ, ᱦᱚᱨᱚᱥᱠᱳᱯ ᱫᱚ ᱨᱟᱥᱤᱯᱷᱚᱞ ᱠᱚ ᱢᱮᱛᱟᱜᱼᱟ, ᱯᱚᱞᱤᱴᱤᱠᱮᱞᱥ ᱢᱟᱱᱮ ᱨᱟᱡᱽᱱᱳᱭᱛᱤᱠ ᱨᱟᱥᱤᱯᱷᱚᱞ ᱢᱮᱱᱛᱮᱭ ᱵᱚᱨᱱᱚᱱ ᱟᱠᱟᱫᱟ᱾ ᱛᱟᱨᱯᱚᱨᱮ ᱫᱚᱥᱟᱨ ᱨᱮ ᱪᱮᱫ ᱢᱮᱱᱟᱜ ᱟᱠᱟᱫᱟ? ᱴᱷᱟᱠᱩᱨ ᱫᱟᱥ ᱵᱷᱟᱨᱜᱚᱵ ᱟᱜ ᱢᱟᱱᱚᱛ ᱞᱮᱠᱟᱛᱮ ᱵᱚᱛᱚᱞᱚᱜ ᱫᱚ ᱦᱩᱭᱩᱜ ᱠᱟᱱᱟ ᱥᱚᱝᱵᱤᱫᱷᱟᱱ ᱨᱮᱭᱟᱜ ᱟᱛᱛᱟ, ᱢᱮᱱᱫᱚ the soul of the constitution᱾ ᱦᱮᱸᱥᱮ? ᱛᱮᱦᱮᱧᱟᱜ ᱵᱷᱤᱰᱤᱭᱳ ᱨᱮᱫᱚ ᱱᱚᱣᱟ ᱜᱮ ᱛᱟᱦᱮᱸ ᱠᱟᱱᱟ ᱜᱟᱞᱢᱟᱨᱟᱣ, ᱡᱮ ᱵᱚᱛᱚᱞᱚᱜ ᱥᱮ ᱯᱨᱚᱥᱛᱟᱵᱚᱱᱟ ᱥᱮ ᱯᱨᱤᱢᱵᱮᱞ, ᱱᱚᱣᱟ ᱯᱮᱭᱟ ᱥᱟᱵᱟᱫ ᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱥᱟᱱᱛᱟᱲᱤ, ᱵᱟᱝᱞᱟ ᱟᱨ ᱤᱝᱞᱤᱥ᱾ ᱱᱚᱣᱟ ᱨᱮᱱᱟᱜ ᱡᱟᱦᱟᱸ ᱢᱩᱞ ᱴᱚᱯᱤᱠ ᱫᱚ ᱛᱟᱦᱮᱸ ᱠᱟᱱᱟ ᱵᱚᱛᱚᱞᱚᱜ ᱥᱮ ᱯᱨᱤᱢᱵᱮᱞ ᱥᱮ ᱯᱨᱚᱥᱛᱟᱵᱚᱱᱟ᱾ ᱱᱚᱣᱟ ᱫᱚ ᱥᱟᱱᱟᱢ ᱯᱩᱛᱷᱤ ᱨᱮᱜᱮ ᱵᱚᱱ ᱧᱟᱢᱟ, ᱟᱨ ᱱᱚᱣᱟ ᱫᱚ ᱵᱚᱱ ᱯᱟᱲᱦᱟᱣ ᱞᱮᱠᱷᱟᱱ ᱪᱮᱫ ᱵᱚᱱ ᱵᱩᱡᱷᱟᱹᱣ ᱫᱟᱲᱮᱭᱟᱜᱼᱟ? ᱟᱵᱚ ᱫᱚ ᱞᱟᱦᱟ ᱛᱮᱫᱚ ᱪᱮᱫ ᱵᱟᱝᱞᱟ ᱟᱨ ᱤᱝᱞᱤᱥ ᱛᱮᱜᱮ ᱛᱟᱦᱮᱱ ᱠᱟᱱ ᱛᱟᱦᱮᱸᱫ᱾ ᱥᱟᱱᱛᱟᱞᱤ ᱯᱟᱹᱨᱥᱤ ᱡᱚᱠᱷᱚᱱ ᱥᱚᱝᱵᱤᱫᱷᱟᱱ ᱨᱮ ᱥᱤᱠᱨᱤᱛᱤ ᱧᱟᱢ ᱠᱮᱫᱟᱭ, ᱦᱮᱸ, 22ᱥᱮ ᱰᱤᱥᱮᱢᱵᱚᱨ 2003 ᱥᱟᱞ ᱨᱮ᱾ ᱤᱱᱟᱹ ᱯᱚᱨᱮ ᱠᱷᱚᱱᱟᱜ ᱫᱚ ᱟᱫᱚ ᱮᱴᱟᱜ ᱡᱟᱦᱟᱸ ᱟᱵᱚ ᱥᱟᱱᱛᱟᱲᱤ ᱯᱩᱛᱷᱤ ᱠᱚᱫᱚ ᱱᱚᱣᱟ ᱯᱨᱤᱢᱵᱮᱞ ᱥᱮ ᱵᱚᱛᱚᱞᱚᱜ ᱫᱚ ᱥᱟᱱᱛᱟᱲᱤ ᱛᱮᱦᱚᱸ ᱚᱞᱚᱜ ᱠᱟᱱᱟ᱾ ᱟᱨ ᱱᱚᱣᱟ ᱥᱚᱝᱵᱤᱫᱷᱟᱱ ᱛᱚᱨᱡᱚᱢᱟ ᱠᱟᱫᱟᱭ ᱢᱟᱱᱚᱛᱟᱱ ᱥᱨᱤᱯᱚᱛᱤ ᱴᱩᱰᱩ ᱜᱚᱢᱠᱮ, ᱯᱨᱚᱯᱷᱮᱥᱟᱨ, ᱟᱨ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱤᱱᱤᱡ᱾ ᱟᱨ ᱱᱚᱣᱟ ᱫᱚ ᱟᱹᱰᱤ ᱢᱟᱨᱟᱝ ᱫᱟᱢᱟᱱ ᱠᱟᱱᱟ᱾ ᱟᱨ ᱱᱤᱭᱟᱹ ᱯᱚᱨᱮ ᱵᱷᱤᱰᱤᱭᱳ ᱨᱮᱦᱚᱸ ᱛᱟᱨᱯᱚᱨᱮ ᱴᱚᱯᱤᱠ ᱵᱚᱱ ᱜᱟᱞᱢᱟᱨᱟᱣᱟ᱾ ᱢᱟ ᱮᱱᱠᱷᱟᱱ ᱱᱤᱛ ᱫᱷᱟᱹᱨᱤᱡ ᱫᱚ ᱱᱤᱛ ᱫᱷᱟᱹᱨᱤᱡ ᱜᱮ, ᱟᱨ ᱛᱟᱭᱚᱢ ᱨᱮ ᱟᱨᱚ ᱵᱚᱱ ᱧᱟᱯᱟᱢᱟ᱾ ᱢᱟ ᱮᱱᱠᱷᱟᱱ ᱱᱚᱸᱰᱮ ᱜᱤᱧ ᱢᱩᱪᱟᱹᱫ ᱮᱫᱟ᱾